ᱤᱥᱚᱨ ᱵᱟᱵᱟᱧ ᱥᱟᱨᱦᱟᱣ ᱫᱮ ᱠᱟᱱᱟᱭᱟ, ᱛᱤᱱᱟᱹᱜ ᱢᱚᱡᱽ ᱡᱚᱛᱚ ᱦᱚᱲ ᱢᱚᱡᱽ ᱱᱟᱯᱟᱭ ᱫᱚᱦᱚ ᱠᱮᱫ ᱵᱚᱱᱟ᱾ ᱟᱨ 2020 ᱨᱮ ᱟᱵᱚ ᱥᱟᱶᱛᱮ ᱛᱟᱦᱮᱸ ᱠᱟᱱᱟ, ᱟᱨ ᱱᱤᱛᱚᱜ ᱱᱟᱣᱟ ᱵᱚᱪᱷᱚᱨ ᱵᱚᱱ ᱧᱮᱞ ᱛᱤᱭᱳᱜ ᱠᱟᱱᱟ᱾ ᱡᱚᱛᱚ ᱱᱚᱣᱟ ᱫᱚ ᱤᱥᱚᱨᱟᱜ ᱫᱟᱭᱟ ᱠᱟᱱᱟ᱾ ᱱᱮᱥ ᱫᱚ ᱟᱹᱰᱤ ᱩᱛᱟᱹᱨ ᱢᱩᱦᱤᱢ ᱠᱚᱫᱚ ᱵᱚᱱ ᱯᱟᱨᱚᱢ ᱦᱮᱡ ᱱᱟᱭᱟ᱾ ᱱᱟᱛᱮ ᱠᱳᱨᱳᱱᱟ ᱵᱷᱟᱭᱨᱟᱥ ᱦᱚᱸ ᱦᱩᱭᱱᱟ, ᱤᱱᱟᱹ ᱛᱟᱠ ᱨᱮᱜᱮ ᱦᱚᱭ ᱵᱟᱹᱨᱱᱰᱩ ᱟᱢᱯᱷᱟᱱ ᱦᱚᱸ, ᱟᱨ ᱱᱟᱛᱮ ᱯᱚᱦᱚ ᱠᱚ ᱦᱮᱡ ᱮᱱᱟ, ᱟᱨᱦᱚᱸ ᱵᱚᱞᱮ ᱮᱥᱴᱨᱚᱭᱮᱰ ᱧᱩᱨᱦᱟᱹᱜᱼᱟ ᱥᱮᱨᱢᱟ ᱠᱷᱚᱱ᱾ ᱢᱟᱭᱟ, ᱟᱹᱰᱤ ᱞᱮᱠᱟᱱᱟᱜ ᱫᱩᱠ ᱟᱨ ᱢᱩᱦᱤᱢ ᱠᱚᱫᱚ ᱵᱚᱱ ᱯᱟᱨᱚᱢ ᱦᱮᱡ ᱮᱱᱟ᱾ ᱱᱚᱜᱼᱚᱭ ᱡᱟᱦᱟᱸ ᱞᱮᱠᱟᱛᱮ 2020 ᱛᱮᱵᱚᱱ ᱯᱟᱨᱚᱢ ᱠᱮᱫᱟᱭᱟ, ᱱᱚᱜᱼᱚᱭ ᱱᱟᱣᱟ ᱵᱚᱪᱷᱚᱨ ᱵᱚᱱ ᱧᱮᱞ ᱛᱤᱭᱳᱜ ᱮᱫᱟ, ᱛᱤᱱᱟᱹᱜ ᱨᱟᱹᱥᱠᱟᱹ ᱨᱮᱭᱟᱜ ᱠᱟᱛᱷᱟ ᱠᱟᱱᱟ᱾ ᱡᱚᱛᱚ ᱠᱚ ᱤᱥᱚᱨ ᱵᱚᱱ ᱥᱟᱨᱦᱟᱣᱮᱭᱟ᱾ ᱟᱪᱪᱷᱟ, ᱡᱟᱭᱦᱳᱠ, 2020 ᱢᱟ ᱡᱟᱦᱟᱸ ᱞᱮᱠᱟᱛᱮ ᱯᱟᱨᱚᱢᱮᱱ, ᱢᱮᱱᱠᱷᱟᱱ 2021 ᱫᱚ ᱠᱚᱭ ᱡᱚᱝ ᱥᱟᱞᱟᱜ ᱵᱚᱱ ᱠᱷᱮᱢᱟᱣᱟᱭᱟ ᱟᱨ ᱤᱥᱚᱨ ᱵᱚᱛᱚᱨᱟᱭ ᱛᱩᱞᱩᱡ ᱵᱚᱱ ᱫᱤᱱ ᱵᱚᱱ ᱠᱷᱮᱢᱟᱣᱟ, ᱡᱮᱢᱚᱱ ᱤᱥᱚᱨ ᱵᱚᱱ ᱢᱚᱦᱤᱢᱟᱣᱟᱭ ᱟᱨ ᱡᱟᱦᱟᱸ ᱞᱮᱠᱟᱱᱟᱜ ᱫᱩᱠ ᱢᱩᱦᱤᱢ ᱨᱮ ᱡᱮᱢᱚᱱ ᱟᱞᱚᱵᱚᱱ ᱯᱟᱲᱟᱜ᱾ 2021 ᱢᱚᱛᱚ ᱫᱚ ᱵᱟᱝ ᱭᱟ, ᱜᱚᱴᱟ ᱡᱤᱭᱚᱱ ᱜᱮ ᱤᱥᱚᱨ ᱵᱚᱛᱚᱨᱟᱭ ᱛᱩᱞᱩᱡ ᱛᱟᱦᱮᱱ ᱦᱩᱭᱩᱜᱼᱟ, ᱡᱮᱢᱚᱱ ᱡᱟᱭᱡᱩᱜᱽ ᱡᱤᱭᱚᱱ ᱥᱮᱨᱢᱟ ᱨᱮᱵᱚᱱ ᱧᱟᱢ᱾ ᱱᱚᱣᱟ ᱫᱷᱟᱹᱨᱛᱤ ᱫᱚ ᱵᱟᱨ ᱥᱤᱧ ᱵᱟᱨ ᱫᱤᱱ ᱞᱟᱹᱜᱤᱫ ᱠᱟᱱᱟ ᱭᱟ, ᱚᱸᱰᱮ ᱫᱚ ᱡᱟᱭᱡᱩᱜᱽ ᱞᱟᱹᱜᱤᱫ ᱵᱚᱱ ᱛᱟᱦᱮᱱᱟ, ᱚᱸᱰᱮ ᱵᱟᱠᱷᱨᱟ ᱟᱵᱚ ᱫᱚ ᱥᱟᱯᱲᱟᱣ ᱦᱩᱭᱩᱜ ᱛᱟᱵᱚᱱᱟ᱾ ᱟᱫᱚ ᱚᱱᱟ ᱤᱭᱟᱹᱛᱮ ᱟᱵᱚᱣᱟᱜ ᱡᱤᱭᱚᱱ ᱫᱚ ᱩᱱᱤ ᱞᱟᱹᱜᱤᱫ ᱵᱚᱱ ᱠᱷᱮᱢᱟᱣᱟ, ᱩᱱᱤ ᱚᱠᱟᱴᱟᱜ ᱡᱤᱭᱚᱱᱮ ᱠᱷᱮᱢᱟᱣ ᱠᱮᱫ ᱟᱵᱚ ᱞᱟᱹᱜᱤᱫ, ᱚᱱᱠᱟ ᱜᱮ ᱟᱵᱚ ᱦᱚᱸ ᱩᱱᱤ ᱞᱟᱹᱜᱤᱫ ᱵᱚᱱ ᱠᱷᱮᱢᱟᱣᱟ᱾ ᱥᱟᱹᱨᱤ ᱜᱮᱢ ᱢᱮᱱ ᱠᱮᱫᱟᱭᱟ, ᱩᱱᱤ ᱫᱚ ᱚᱱᱟ ᱡᱤᱭᱚᱱᱮ ᱠᱷᱮᱢᱟᱣ ᱠᱮᱫᱟ ᱚᱠᱟᱴᱟᱜ ᱟᱵᱚ ᱠᱷᱮᱢᱟᱣ ᱨᱮᱭᱟᱜ ᱡᱟᱹᱨᱩᱲ ᱛᱟᱦᱮᱸ ᱠᱟᱱ, ᱟᱨ ᱩᱱᱤ ᱫᱚ ᱚᱱᱟ ᱜᱩᱡᱩᱜ ᱮ ᱜᱚᱡ ᱮᱱᱟ ᱚᱠᱟᱴᱟᱜ ᱡᱟᱭᱜᱟ ᱨᱮ ᱟᱵᱚ ᱜᱩᱡᱩᱜ ᱨᱮᱭᱟᱜ ᱛᱟᱦᱮᱸ ᱠᱟᱱ᱾ ᱛᱮᱦᱮᱧ ᱠᱷᱚᱱ ᱫᱚ ᱱᱚᱣᱟ ᱠᱟᱛᱷᱟᱧ ᱞᱟᱹᱭ ᱟᱠᱚᱣᱟ ᱡᱮ ᱡᱤᱥᱩ ᱢᱟᱹᱥᱤ ᱫᱚ ᱥᱟᱹᱨᱤᱜᱮ ᱟᱵᱚ ᱥᱟᱱᱟᱢ ᱠᱚᱭ ᱫᱩᱞᱟᱹᱲᱮᱫ ᱵᱚᱱᱟ, ᱟᱨ ᱩᱱᱤ ᱫᱚ ᱱᱚᱣᱟ ᱫᱷᱟᱹᱨᱛᱤ ᱠᱷᱚᱱ ᱟᱭᱟᱜ ᱨᱟᱡᱽ ᱛᱮ ᱤᱫᱤ ᱵᱚᱱ ᱞᱟᱹᱜᱤᱫ, ᱡᱟᱭᱡᱩᱜᱽ ᱡᱤᱭᱚᱱ ᱛᱮ ᱤᱫᱤ ᱵᱚᱱ ᱞᱟᱹᱜᱤᱫ ᱟᱵᱚ ᱥᱟᱱᱟᱢ ᱠᱚ ᱥᱟᱯᱲᱟᱜ ᱮ ᱢᱮᱱ ᱠᱟᱜ ᱵᱚᱱᱟ᱾ ᱟᱨ ᱢᱤᱫ ᱫᱤᱱ ᱦᱤᱞᱳᱜ ᱥᱮᱨᱢᱟ ᱨᱤᱢᱤᱞ ᱠᱚᱛᱮ ᱨᱩᱣᱟᱹᱲ ᱦᱤᱡᱩᱜᱼᱟ ᱟᱨ ᱟᱵᱚ ᱥᱟᱱᱟᱢ ᱠᱚ ᱤᱫᱤ ᱵᱚᱱᱟ᱾ ᱥᱟᱹᱨᱤᱜᱮ ᱩᱱᱤ ᱨᱮ ᱵᱟᱧᱪᱟᱣ ᱢᱮᱱᱟᱜᱼᱟ ᱟᱨ ᱟᱵᱚ ᱥᱟᱱᱟᱢ ᱠᱚ ᱵᱟᱧᱪᱟᱣ ᱵᱚᱱ ᱧᱟᱢᱟ᱾ ᱱᱚᱣᱟ ᱠᱚ ᱠᱟᱛᱷᱟ ᱡᱚᱛᱚ ᱦᱚᱲ ᱞᱟᱝ ᱞᱟᱹᱭ ᱦᱟᱹᱴᱤᱧ ᱠᱚᱣᱟ ᱟᱨ ᱟᱞᱟᱝ ᱥᱟᱶᱛᱮ ᱡᱚᱛᱚ ᱦᱚᱲ ᱞᱟᱝ ᱵᱟᱧᱪᱟᱣ ᱦᱚᱪᱚ ᱠᱚᱣᱟ᱾ ᱫᱮᱞᱟ ᱛᱚᱵᱮ ᱟᱞᱟᱝᱟᱜ ᱡᱤᱭᱚᱱ ᱫᱚ ᱯᱨᱚᱵᱷᱩ ᱡᱤᱥᱩ ᱢᱟᱹᱥᱤ ᱯᱟᱸᱡᱟᱭ ᱨᱮᱞᱟᱝ ᱠᱷᱮᱢᱟᱣᱟ᱾ ᱦᱮᱸ ᱫᱮᱞᱟ, ᱤᱧ ᱦᱚᱸ ᱟᱢ ᱥᱚᱸᱜᱮ ᱛᱮ ᱢᱤᱱᱟᱹᱧᱟ᱾ ᱵᱟᱱᱟ ᱦᱚᱲ ᱢᱤᱞᱟᱹᱣ ᱛᱮ ᱤᱥᱚᱨ ᱞᱟᱝ ᱯᱟᱸᱡᱟᱭᱟ, ᱡᱤᱥᱩ ᱢᱟᱹᱥᱤᱭᱟᱜ ᱵᱷᱟᱹᱜᱤ ᱥᱚᱢᱵᱟᱫ ᱞᱟᱝ ᱞᱟᱹᱭ ᱠᱚᱣᱟ᱾